ᱧᱮᱞ ᱵᱟᱲᱟ ᱠᱟᱛᱮ ᱤᱧ ᱫᱚ ᱨᱩᱣᱟᱹᱲ ᱠᱟᱹᱱᱟᱹᱧ᱾ ᱟᱨ ᱦᱚᱲ ᱠᱚ ᱱᱚᱰᱮ ᱫᱚ ᱦᱤᱡᱩᱜ ᱠᱟᱱᱟ ᱠᱚ, ᱟᱠᱚᱣᱟᱜ ᱥᱤᱸᱫᱩᱨ ᱠᱚ, ᱟᱞᱛᱟ ᱠᱚ, ᱪᱮᱫ ᱠᱚ ᱟᱹᱜᱩ ᱟᱛᱮ, ᱱᱩᱠᱩ ᱩᱢ ᱥᱟᱯᱲᱟᱣ ᱠᱟᱛᱮ, ᱟᱨ ᱤᱧ ᱫᱚ ᱵᱤᱱᱟᱹ ᱩᱢ ᱛᱮᱜᱮ ᱦᱮᱡ ᱟᱠᱟᱱᱟ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱮᱦᱮᱧ ᱫᱚ ᱦᱩᱭᱩᱜ ᱠᱟᱱᱟ 5 ᱚᱠᱴᱳᱵᱚᱨ ᱟᱨ ᱫᱩᱨᱜᱟᱹ ᱯᱩᱡᱟᱹ ᱠᱚᱦᱚᱸ ᱪᱟᱵᱟ ᱥᱟᱹᱛ ᱮᱱ ᱜᱮᱭᱟ᱾ ᱟᱨ ᱛᱮᱦᱮᱧ ᱫᱚ ᱱᱟᱦᱟᱜ ᱵᱤᱥᱚᱨᱡᱚᱱ ᱠᱟᱱᱟ᱾ ᱮᱱᱠᱷᱟᱱ ᱛᱮᱦᱮᱧᱟᱜ ᱫᱤᱱ ᱫᱚ ᱫᱤᱠᱩ ᱠᱚᱢᱟ ᱩᱱᱟᱹᱜ ᱫᱤᱱ ᱠᱷᱚᱱᱟᱜ ᱡᱤᱞ ᱦᱟᱹᱠᱩ ᱠᱚ ᱵᱟᱠᱚ ᱡᱚᱢᱮᱜᱼᱟ᱾ ᱛᱚ ᱛᱮᱦᱮᱧ ᱫᱚ ᱵᱟᱵᱟᱭ ᱞᱟᱹᱭᱮᱜᱼᱟ ᱥᱮᱛᱟᱜ ᱥᱮᱛᱟᱜ ᱠᱷᱟᱹᱥᱤ ᱠᱚ ᱫᱚᱢᱮ ᱠᱚ ᱜᱚᱡ ᱠᱚᱣᱟ, ᱟᱫᱚᱭ ᱢᱮᱱᱮᱜᱼᱟ ᱡᱤᱞ ᱛᱟᱵᱚᱱ ᱟᱹᱜᱩ ᱜᱚᱫ ᱢᱮ᱾ ᱟᱨ ᱥᱮᱛᱟᱜ ᱨᱮᱱᱟᱜ ᱠᱟᱹᱢᱤ ᱵᱟᱲᱟ ᱠᱚ ᱡᱚᱛᱚᱣᱟᱜ ᱤᱧ ᱥᱟᱹᱛ ᱠᱮᱜᱼᱟ᱾ ᱟᱨ ᱱᱤᱛᱚᱜ ᱪᱟᱞᱟᱜ ᱞᱟᱹᱜᱤᱫ ᱤᱧ ᱦᱟᱸᱜ ᱡᱤᱞ ᱟᱹᱜᱩ᱾ ᱛᱚ ᱪᱚᱞᱚ ᱛᱚᱵᱮ ᱛᱮᱦᱮᱧᱟᱜ ᱵᱞᱚᱜ ᱵᱚᱱ ᱮᱛᱚᱦᱚᱵ ᱞᱮᱜᱮ᱾ ᱟᱨ ᱚᱱᱛᱮ ᱨᱮ ᱛᱤᱱᱟᱹᱜ ᱵᱷᱤᱲ ᱵᱷᱟᱲ ᱟᱠᱟᱱᱟ, ᱚᱱᱛᱮ ᱨᱮ ᱪᱟᱞᱟᱣ ᱠᱟᱛᱮ ᱜᱮ ᱱᱟᱜ ᱵᱟᱰᱟᱭᱚᱜᱼᱟ᱾ ᱟᱨ ᱱᱤᱛᱚᱜ ᱥᱮᱴᱮᱨ ᱟᱠᱟᱱᱟᱹᱧ, ᱱᱚᱣᱟ ᱫᱚ ᱟᱞᱮ ᱟᱹᱛᱩ ᱢᱮᱱ ᱨᱳᱰ ᱫᱷᱟᱨᱮ ᱨᱮᱜᱮ ᱠᱟᱱᱟ᱾ ᱟᱨ ᱦᱟᱱᱮ ᱵᱩᱨᱩ ᱥᱮᱫ ᱨᱮ ᱨᱤᱢᱤᱞ ᱠᱚᱦᱚᱸ ᱧᱮᱞᱚᱜ ᱠᱟᱱᱟ, ᱟᱨ ᱫᱟᱜ ᱦᱚᱸ ᱫᱟᱜᱮᱫ ᱜᱮᱭᱟᱭ ᱱᱟᱥᱮ ᱱᱟᱥᱮ᱾ ᱟᱨ ᱱᱚᱛᱮ ᱨᱮ ᱦᱚᱲ ᱠᱚᱠᱚ ᱡᱟᱨᱣᱟ ᱟᱠᱟᱱᱟ, ᱮᱠᱷᱮᱱ ᱠᱚᱲᱟ ᱜᱮ ᱢᱮᱱᱟᱜ ᱠᱚᱣᱟ᱾ ᱟᱨ ᱤᱧ ᱦᱚᱸ ᱦᱟᱛᱟᱣ ᱞᱟᱹᱜᱤᱫ ᱤᱧ ᱞᱟᱭᱤᱱᱚᱜ ᱠᱟᱱᱟ᱾ ᱱᱤᱛᱚᱜ ᱦᱟᱛᱟᱣ ᱦᱩᱭᱩᱜᱼᱟ ᱱᱟᱦᱟᱜ, ᱱᱚᱣᱟ ᱠᱚ ᱜᱮᱫ ᱠᱷᱮᱡᱟ ᱞᱮᱜᱮ ᱠᱚ, ᱟᱨ ᱛᱚᱵᱮ ᱮᱱᱟᱝ ᱠᱚ ᱮᱢᱚᱜᱼᱟ᱾ ᱡᱤᱞ ᱦᱟᱛᱟᱣ ᱠᱚᱫᱚ ᱥᱟᱹᱛ ᱮᱱᱟ ᱛᱤᱧ᱾ ᱱᱚᱛᱮ ᱨᱮ ᱥᱠᱩᱴᱤ ᱠᱟᱹᱴᱤᱡ ᱤᱧ ᱪᱟᱠᱟ ᱨᱮ ᱦᱟᱣᱟ ᱯᱮᱨᱮᱡ ᱛᱟᱨᱟ ᱦᱚᱪᱚᱭᱮᱫ ᱟᱹᱧ᱾ ᱟᱨ ᱮᱱᱟᱝ ᱫᱚ ᱫᱚᱢᱮ ᱨᱤᱢᱤᱞ ᱜᱮ ᱧᱮᱞᱚᱜ ᱠᱟᱱᱟ ᱛᱟᱦᱮᱸᱫ, ᱱᱤᱛᱚᱜ ᱫᱚ ᱵᱩᱨᱩ ᱠᱚ ᱥᱟᱯᱷᱟ ᱜᱮ ᱧᱮᱞᱚᱜ ᱠᱟᱱᱟ᱾ ᱟᱨ ᱮᱠ ᱫᱚ ᱵᱩᱱᱫ ᱱᱟᱥᱮ ᱱᱟᱥᱮ ᱫᱟᱜ ᱡᱚᱨᱚᱭᱮᱫ ᱜᱮᱭᱟᱭ᱾ ᱟᱨ ᱱᱤᱛᱚᱜ ᱤᱧ ᱦᱮᱡ ᱟᱠᱟᱱᱟ ᱥᱤᱢ ᱡᱤᱞ ᱦᱟᱛᱟᱣ, ᱱᱚᱰᱮ ᱟᱞᱮ ᱟᱹᱛᱩ ᱥᱩᱨ ᱨᱮᱜᱮ ᱥᱤᱢᱚᱞ ᱰᱟᱸᱜᱟ᱾ ᱟᱨ ᱱᱚᱛᱮ ᱨᱮᱦᱚᱸ ᱫᱚᱢᱮ ᱦᱚᱲ ᱠᱚᱠᱚ ᱵᱷᱤᱲ ᱟᱠᱟᱱᱟ, ᱵᱟᱨ ᱴᱷᱮᱱ ᱠᱷᱟᱹᱥᱤ ᱠᱚ ᱢᱟᱜ ᱟᱠᱟᱫ ᱠᱚᱣᱟ᱾ ᱟᱨ ᱧᱮᱞ ᱫᱟᱲᱮᱭᱟᱠᱚᱣᱟ ᱯᱮ ᱩᱱᱠᱩ ᱛᱟᱨᱟ, ᱚᱱᱟ ᱯᱟᱥᱴᱟ ᱨᱮᱦᱚᱸ ᱫᱚᱢᱮ ᱵᱷᱤᱲ ᱜᱮᱭᱟ, ᱦᱚᱲ ᱠᱚ ᱜᱷᱮᱨᱟᱣ ᱟᱠᱟᱫ ᱠᱚ᱾ ᱟᱨ ᱱᱚᱛᱮ ᱨᱮᱦᱚᱸ ᱥᱤᱢ ᱤᱧ ᱦᱟᱛᱟᱣ ᱠᱚ ᱞᱟᱹᱜᱤᱫ, ᱵᱚᱭᱞᱟᱨ ᱡᱤᱞ ᱜᱮ ᱵᱮᱴᱟᱭ ᱡᱚᱢᱟ, ᱮᱱᱠᱷᱟᱱ ᱫᱚ ᱦᱟᱛᱟᱣ ᱞᱟᱹᱜᱤᱫ᱾ ᱟᱨ ᱱᱚᱛᱮ ᱦᱚᱸ ᱥᱚᱠᱛᱚ ᱠᱚ ᱵᱷᱤᱲ ᱟᱠᱟᱱᱟ, ᱟᱨ ᱛᱟᱺᱜᱤ ᱨᱮ ᱢᱤᱱᱟᱹᱧᱟ ᱦᱟᱯᱮ ᱛᱤᱱ ᱜᱷᱟᱹᱲᱤᱡ ᱨᱮᱠᱚ ᱮᱢᱚᱜ ᱠᱟᱱᱟ ᱱᱟᱦᱟᱜ᱾ ᱟᱨ ᱫᱟᱜ ᱛᱮ ᱥᱤᱴ ᱠᱚ ᱯᱩᱨᱟᱹ ᱞᱚᱦᱚᱫ ᱪᱟᱵᱟ ᱟᱠᱟᱱᱟ᱾ ᱡᱤᱞ ᱠᱚ ᱦᱟᱛᱟᱣ ᱵᱟᱲᱟ ᱠᱟᱛᱮ ᱨᱩᱣᱟᱹᱲ ᱠᱟᱹᱱᱟᱹᱧ ᱛᱟᱦᱮᱸᱫ, ᱟᱨ ᱱᱚᱰᱮ ᱢᱮᱱ ᱨᱳᱰ ᱫᱷᱟᱨᱮ ᱨᱮᱜᱮ ᱟᱞᱮ ᱟᱹᱛᱩ ᱴᱷᱮᱱ ᱜᱮ ᱱᱟᱦᱟᱜ ᱱᱚᱰᱮ ᱢᱤᱫᱴᱤᱡ ᱯᱟᱱᱰᱟᱞ ᱠᱚ ᱵᱮᱱᱟᱣ ᱞᱮᱫᱼᱟ ᱛᱟᱦᱮᱸᱫ᱾ ᱟᱫᱚ ᱚᱸᱰᱮ ᱨᱩᱭᱮᱫᱼᱟ ᱠᱚ ᱫᱚᱢᱮ᱾ ᱱᱤᱛᱚᱜ ᱫᱚ ᱱᱟᱦᱟᱜ ᱵᱷᱟᱥᱟᱱ ᱦᱩᱭᱩᱜ ᱞᱟᱹᱜᱤᱫ ᱥᱮ, ᱟᱫᱚ ᱪᱮᱫ ᱠᱚᱠᱚ ᱪᱤᱠᱟᱹᱭᱮᱫᱼᱟ ᱠᱟᱹᱴᱤᱡ ᱤᱧ ᱩᱭᱦᱟᱹᱨᱮᱫ ᱟᱹᱧ, ᱧᱮᱞ ᱛᱟᱨᱟ ᱠᱚᱣᱟᱹᱧ ᱟᱨ ᱟᱯᱮ ᱦᱚᱸᱧ ᱫᱮᱠᱷᱟᱣ ᱟᱯᱮᱭᱟ᱾ ᱛᱚ ᱪᱚᱞᱚ ᱛᱚᱵᱮ ᱧᱮᱞ ᱠᱚᱣᱟ ᱵᱚᱱ ᱪᱮᱫ ᱞᱮᱠᱟ ᱥᱟᱡᱟᱣ ᱥᱟᱯᱲᱟᱜ ᱠᱟᱱᱟ ᱠᱚ ᱵᱷᱟᱥᱟᱱ ᱞᱟᱹᱜᱤᱫ᱾ ᱟᱨ ᱱᱤᱛᱚᱜ ᱫᱚ ᱤᱧ ᱨᱳᱰ ᱤᱧ ᱯᱟᱨᱚᱢᱚᱜ ᱠᱟᱱᱟ, ᱵᱟᱥ ᱠᱚᱢᱟ ᱮᱱᱟᱝ ᱠᱷᱚᱱ ᱦᱤᱡᱩᱜ ᱥᱮᱱᱚᱜ ᱠᱟᱱᱟ, ᱪᱟᱞᱟᱜ ᱠᱟᱱ ᱜᱮᱭᱟ᱾ ᱱᱚᱜᱼᱚ ᱱᱚᱰᱮ ᱫᱚ ᱛᱟᱦᱮᱸᱫ ᱦᱚᱞᱟ ᱡᱟᱛᱨᱟ ᱦᱩᱭᱩᱜ ᱠᱟᱱ ᱛᱟᱦᱮᱸᱫ ᱪᱮᱫ ᱠᱚ, ᱟᱨ ᱟᱞᱮ ᱟᱹᱛᱩ ᱥᱮᱫᱤᱡ ᱦᱚᱲ ᱠᱚᱦᱚᱸ ᱠᱚ ᱦᱤᱡᱩᱜ ᱜᱮᱭᱟ ᱱᱟᱥᱮ ᱱᱟᱥᱮ ᱧᱮᱧᱮᱞ ᱠᱚ᱾ ᱧᱮᱞ ᱵᱟᱲᱟ ᱠᱟᱛᱮ ᱤᱧ ᱫᱚ ᱨᱩᱣᱟᱹᱲ ᱠᱟᱹᱱᱟᱹᱧ᱾ ᱟᱨ ᱦᱚᱲ ᱠᱚ ᱱᱚᱰᱮ ᱫᱚ ᱦᱤᱡᱩᱜ ᱠᱟᱱᱟ ᱠᱚ, ᱟᱠᱚᱣᱟᱜ ᱥᱤᱸᱫᱩᱨ ᱠᱚ, ᱟᱞᱛᱟ ᱠᱚ, ᱪᱮᱫ ᱠᱚ ᱟᱹᱜᱩ ᱟᱛᱮ, ᱱᱩᱠᱩ ᱩᱢ ᱥᱟᱯᱲᱟᱣ ᱠᱟᱛᱮ᱾ ᱟᱨ ᱤᱧ ᱫᱚ ᱵᱤᱱᱟᱹ ᱩᱢ ᱛᱮᱜᱮ ᱦᱮᱡ ᱟᱠᱟᱱᱟᱹᱧ᱾ ᱟᱫᱚ ᱪᱮᱫ, ᱤᱧ ᱫᱚ ᱱᱚᱰᱮ ᱫᱚ ᱪᱮᱫ ᱠᱟᱹᱢᱤ ᱛᱤᱧ, ᱠᱷᱟᱹᱞᱤ ᱧᱮᱞ ᱛᱟᱨᱟᱭᱮᱫ ᱠᱚᱣᱟᱹᱧ᱾ ᱟᱨ ᱱᱚᱜᱼᱚ ᱱᱚᱝᱠᱟ ᱧᱮᱞᱚᱜ ᱠᱟᱱᱟ ᱵᱩᱨᱩ ᱟᱲᱮ ᱨᱮ ᱯᱟᱱᱰᱟᱞ᱾ ᱵᱮᱥ ᱫᱚ ᱵᱮᱥ ᱜᱮ ᱧᱮᱞᱚᱜ ᱠᱟᱱᱟ ᱥᱩᱨ ᱠᱷᱚᱡᱟᱜ᱾ ᱠᱷᱟᱹᱞᱤ ᱥᱤᱸᱫᱩᱨ ᱜᱮ ᱞᱟᱜᱟᱜ ᱠᱟᱱᱟ ᱠᱚ ᱱᱤᱛᱚᱜ ᱫᱚ, ᱟᱨ ᱨᱩ ᱵᱟᱲᱟᱭᱮᱫᱼᱟ ᱠᱚ᱾ ᱟᱨ ᱛᱤᱠᱤᱱ ᱟᱹᱪᱩᱨ ᱛᱮᱫᱚ ᱱᱟᱦᱟᱜ ᱵᱷᱟᱥᱟᱱ ᱠᱚᱣᱟ ᱠᱚ᱾ ᱛᱚ ᱱᱤᱛᱚᱜ ᱫᱚ ᱤᱧ ᱚᱲᱟᱜ ᱤᱧ ᱥᱮᱴᱮᱨ ᱞᱮᱱ ᱜᱮ ᱡᱤᱞ ᱦᱟᱛᱟᱣ ᱛᱮᱜᱮ᱾ ᱮᱱᱟᱝ ᱨᱤᱧ ᱚᱰᱚᱠ ᱟᱠᱟᱱᱟ ᱟᱨ ᱱᱤᱛᱚᱜ ᱢᱟ ᱠᱚᱢ ᱥᱮ ᱠᱚᱢ 9 ᱜᱟᱱ ᱵᱟᱡᱟᱜ ᱠᱟᱱᱟ, ᱟᱹᱰᱤ ᱜᱷᱟᱹᱲᱤᱡ ᱦᱩᱭᱮᱱ ᱜᱮᱭᱟ᱾ ᱛᱚ ᱢᱟᱲᱟᱝ ᱥᱮᱴᱮᱨ ᱞᱮᱱ ᱜᱤᱧ, ᱩᱢ ᱵᱟᱲᱟ ᱠᱟᱛᱮ ᱱᱟᱦᱟᱜ ᱟᱨ ᱤᱥᱤᱱ ᱦᱚᱸ ᱦᱩᱭᱩᱜ ᱛᱤᱧᱟ᱾ ᱚᱱᱟ ᱡᱷᱚᱞᱟ ᱡᱟᱦᱟᱸ ᱛᱤᱱᱟᱹᱜ ᱯᱞᱟᱥᱴᱤᱠ ᱢᱮᱱᱟᱜᱼᱟ ᱟᱨ ᱚᱱᱟ ᱡᱷᱚᱞᱟ ᱦᱚᱸ ᱡᱚᱛᱚ ᱥᱟᱵ ᱢᱮ᱾ ᱦᱚᱸ, ᱚᱱᱟ ᱨᱮᱦᱚᱸ ᱢᱮᱱᱟᱜᱼᱟ, ᱱᱚᱣᱟ ᱫᱚ ᱥᱤᱴ ᱡᱚᱫᱟ᱾ ᱦᱚᱸ, ᱧᱟᱢ ᱫᱚ ᱧᱟᱢ ᱠᱮᱜᱼᱟᱹᱧ, ᱟᱫᱚ ᱫᱚᱢᱮ ᱵᱷᱤᱲ ᱜᱮ ᱛᱟᱦᱮᱸ ᱞᱮᱱᱟ᱾ ᱥᱮᱴᱮᱨᱮᱱᱟᱹᱧ ᱚᱲᱟᱜ ᱟᱨ ᱛᱮᱦᱮᱧ ᱢᱟ ᱱᱟᱥᱛᱟ ᱢᱟ ᱵᱟᱹᱧ ᱵᱮᱱᱟᱣ ᱦᱚᱴᱚ ᱟᱠᱟᱫᱼᱟ᱾ ᱥᱮᱛᱟᱜ ᱥᱮᱛᱟᱜ ᱨᱮ ᱵᱟᱵᱟ ᱟᱬᱜᱟᱛ ᱨᱮ ᱵᱷᱮᱡᱟ ᱠᱤᱫᱤᱧᱟᱭ᱾ ᱮᱱᱠᱷᱟᱱ ᱫᱚ ᱵᱮᱴᱟ ᱫᱚᱢᱮ ᱨᱮᱸᱜᱮᱡ ᱟᱠᱟᱫᱮᱭᱟ, ᱟᱫᱚ ᱱᱟᱥᱛᱟ ᱞᱟᱹᱜᱤᱫ ᱱᱤᱛᱚᱜ ᱜᱤᱱᱟᱹ ᱠᱚ ᱚᱰᱚᱠ ᱪᱟᱞᱟᱣ ᱟᱠᱟᱱᱟᱭ᱾ ᱟᱨ ᱪᱮᱫ ᱠᱚᱧ ᱟᱹᱜᱩ ᱟᱠᱟᱫᱼᱟ, ᱚᱱᱟ ᱠᱚᱜᱮ ᱱᱟᱦᱟᱜ ᱜᱚᱞᱜᱩᱞᱟᱹ ᱜᱷᱩᱜᱽᱱᱤ ᱟᱨ ᱟᱹᱞᱩ ᱪᱚᱯ, ᱚᱱᱟᱜᱮ ᱱᱟᱥᱛᱟᱜ ᱦᱩᱭᱩᱜᱼᱟ ᱱᱤᱛᱚᱜ ᱫᱚ᱾ ᱦᱚᱪᱚᱣᱟᱭ ᱢᱮ, ᱨᱮᱯᱮᱡ ᱵᱟᱲᱟᱜ ᱠᱟᱱᱟᱭ ᱱᱩᱭ᱾ ᱚᱱᱟ ᱱᱟᱹᱱᱩᱣᱟᱜ ᱠᱟᱱᱟ᱾ ᱱᱟᱹᱱᱩ ᱵᱟᱦᱟ ᱵᱟᱠᱷᱟᱡ ᱫᱚ᱾ ᱛᱚ ᱤᱧ ᱫᱚ ᱤᱧ ᱞᱟᱹᱜᱤᱫ ᱫᱚ ᱵᱟᱨᱭᱟ ᱟᱹᱞᱩ ᱪᱚᱯ ᱤᱧ ᱢᱮᱛᱟᱜ ᱢᱮ ᱛᱟᱦᱮᱸᱫ᱾ ᱢᱟᱥᱮ ᱜᱚᱞᱜᱩᱞᱟᱹ᱾ ᱦᱮᱸ᱾ ᱴᱷᱤᱠ ᱜᱮᱭᱟ᱾ ᱵᱮᱴᱟ ᱟᱡᱟᱜ ᱫᱚ ᱡᱚᱢ ᱥᱟᱹᱛ ᱠᱮᱫ ᱛᱮ ᱤᱧᱟᱜ ᱟᱫᱷᱟ ᱠᱮᱪᱟ ᱦᱮᱡ ᱟᱠᱟᱱᱟ ᱠᱚᱠᱚᱭ ᱞᱟᱹᱜᱤᱫ᱾ ᱱᱮ, ᱯᱩᱨᱟᱹ ᱜᱮᱧ ᱮᱢᱟᱢ ᱠᱟᱱᱟ ᱢᱤᱫᱴᱤᱡ ᱜᱮ᱾ ᱟᱨ ᱟᱹᱰᱤ ᱜᱷᱟᱹᱲᱤᱡ ᱦᱟᱛᱟᱣ ᱴᱷᱮᱱ ᱫᱚᱢᱮ ᱞᱟᱭᱤᱱᱚᱜ ᱦᱩᱭᱩᱜ ᱠᱟᱱᱟ ᱛᱟᱦᱮᱱ᱾ ᱛᱚ ᱥᱮᱛᱟᱜ 7:30 ᱨᱤᱧ ᱪᱟᱞᱟᱣ ᱠᱟᱱᱟ, ᱨᱩᱣᱟᱹᱲ ᱮᱱᱟᱹᱧ 9ᱴᱟ ᱥᱮᱫ᱾ ᱢᱟᱱᱮ ᱚᱸᱰᱮ ᱠᱷᱚᱱ 7:30 ᱠᱷᱚᱱ 8 ᱟᱨ 9, ᱵᱟᱵᱟ ᱨᱮ, 1.5 ᱜᱷᱚᱱᱴᱟ ᱜᱟᱱ ᱚᱸᱰᱮ ᱜᱤᱧ ᱛᱟᱦᱮᱸᱭᱮᱱᱟ᱾ ᱟᱨ ᱟᱞᱮ ᱚᱲᱟᱜ ᱨᱮᱢᱟ ᱤᱧᱤᱡ ᱠᱚᱲᱟ ᱵᱚᱭᱦᱟ ᱢᱟ ᱵᱟᱹᱱᱩᱜ ᱠᱚᱣᱟ ᱚᱠᱚᱭ ᱦᱚᱸ, ᱟᱨ ᱮᱠᱷᱮᱱ ᱠᱚᱲᱟ ᱜᱮ ᱚᱸᱰᱮ ᱦᱟᱛᱟᱣ ᱞᱟᱹᱜᱤᱫ ᱠᱚ ᱞᱟᱭᱤᱱ ᱟᱠᱟᱱᱟ᱾ ᱟᱫᱚ ᱪᱤᱠᱟᱹᱭᱟᱢ, ᱪᱟᱞᱟᱜ ᱢᱟ ᱦᱩᱭᱩᱜ ᱜᱮᱭᱟ, ᱡᱚᱢ ᱠᱷᱟᱱ ᱫᱚ ᱟᱹᱜᱩ ᱦᱩᱭᱩᱜ ᱜᱮᱭᱟ᱾ ᱛᱚ ᱚᱱᱟ ᱞᱟᱹᱜᱤᱫ ᱞᱟᱭᱤᱱ ᱠᱟᱛᱮ ᱦᱟᱛᱟᱣ ᱟᱹᱜᱩ ᱠᱮᱜᱼᱟᱹᱧ᱾ ᱟᱨ ᱟᱭᱳ ᱫᱚ ᱫᱟᱠᱟ ᱠᱚ ᱤᱥᱤᱱ ᱦᱟᱛᱟᱲ ᱠᱟᱜᱼᱟ ᱱᱤᱛᱚᱜ᱾ ᱤᱧ ᱱᱚᱣᱟ ᱜᱳᱞᱜᱩᱞᱟᱹ ᱟᱨ ᱟᱹᱞᱩ ᱪᱚᱯ, ᱜᱳᱞᱜᱩᱞᱟᱹ ᱜᱷᱩᱜᱽᱱᱤ ᱟᱹᱞᱩ ᱪᱚᱯ, ᱱᱚᱣᱟ ᱱᱟᱥᱛᱟᱧ ᱡᱚᱢ ᱞᱮᱜᱮ᱾ ᱟᱨ ᱩᱭᱦᱟᱹᱨᱮᱫ ᱛᱟᱦᱮᱸᱫ ᱤᱧ ᱩᱢ ᱵᱟᱲᱟ ᱠᱟᱛᱮᱧ ᱤᱥᱤᱱᱟ, ᱟᱫᱚ ᱩᱢ ᱵᱟᱲᱟ ᱠᱟᱛᱮ ᱤᱥᱤᱱ ᱫᱚ ᱵᱟᱭ ᱜᱟᱱᱚᱜᱼᱟ, ᱪᱮᱫᱟᱜ ᱥᱮ ᱵᱟᱵᱟ ᱱᱟᱦᱟᱜ ᱛᱮᱦᱮᱧ ᱫᱚ ᱛᱟᱺᱜᱤ ᱨᱮᱜᱮ ᱢᱮᱱᱟᱭᱟ, ᱛᱤᱨᱮ ᱡᱤᱞ ᱩᱛᱩ ᱤᱥᱤᱱᱚᱜᱼᱟ ᱛᱚᱵᱮ ᱮᱱᱟᱝ ᱫᱟᱠᱟ ᱡᱚᱢ ᱦᱩᱭᱩᱜᱼᱟ᱾ ᱮᱱᱠᱷᱟᱱ ᱫᱚ ᱱᱚᱣᱟ ᱱᱟᱥᱛᱟ ᱡᱚᱢ ᱠᱟᱛᱮᱫ ᱟᱨ ᱢᱟᱲᱟᱝ ᱤᱧ ᱤᱥᱤᱱᱟ, ᱟᱨ ᱵᱟᱫᱽ ᱨᱮ ᱩᱢᱩᱜ ᱦᱩᱭᱩᱜᱼᱟ ᱱᱟᱦᱟᱜ ᱟᱨ ᱡᱚᱢ ᱦᱩᱭᱩᱜᱼᱟ ᱱᱟᱦᱟᱜ ᱫᱟᱠᱟ ᱫᱚ᱾ ᱱᱚᱣᱟ ᱫᱟᱜ ᱤᱧ ᱤᱫᱤᱭᱮᱜᱼᱟ ᱱᱤᱛᱚᱜ᱾ ᱱᱚᱣᱟ ᱨᱮ ᱨᱟᱹᱥᱩᱱ ᱠᱚ, ᱢᱟᱹᱨᱤᱪ ᱠᱚ ᱱᱚᱛᱮ ᱨᱮ ᱩᱨ ᱠᱟᱛᱮᱧ ᱫᱚᱦᱚ ᱟᱠᱟᱫ, ᱱᱚᱣᱟ ᱨᱮᱧ ᱡᱚᱵᱮ ᱟᱹᱨᱩᱵ ᱥᱟᱯᱷᱟ ᱠᱟᱛᱮᱫ ᱟᱨ ᱨᱤᱫᱟᱹᱧ᱾ ᱥᱟᱹᱛ ᱠᱟᱛᱮ ᱱᱚᱜᱼᱚ ᱱᱚᱛᱮ ᱨᱮ ᱜᱮᱫ ᱟᱠᱟᱫᱟᱹᱧ ᱯᱮᱸᱭᱟᱡᱽ, ᱵᱤᱞᱟᱹᱛᱤ ᱟᱨ ᱱᱤᱵᱩ᱾ ᱱᱚᱣᱟ ᱫᱚ ᱱᱟᱦᱟᱜ ᱵᱚᱭᱞᱟᱨ ᱡᱤᱞ ᱨᱮ ᱱᱟᱦᱟᱜ ᱨᱚᱰᱚᱡ ᱢᱮᱥᱟ ᱠᱟᱛᱮᱧ ᱤᱥᱤᱱᱟ᱾ ᱟᱨ ᱱᱚᱣᱟ ᱱᱤᱵᱩ ᱥᱮ ᱵᱤᱞᱤ ᱟᱠᱟᱱᱟ, ᱟᱫᱚ ᱮᱴᱟᱜ ᱦᱚᱲᱟᱜ ᱱᱤᱵᱩ ᱠᱟᱱᱟ, ᱱᱚᱣᱟ ᱫᱚ ᱠᱤᱨᱤᱧ ᱟᱹᱜᱩ ᱞᱮᱫᱟᱹᱧ ᱛᱟᱦᱮᱸᱫ᱾ ᱯᱩᱨᱟᱹ ᱚᱨᱮᱧᱡᱽ ᱞᱮᱠᱟ ᱜᱮ ᱧᱮᱞᱚᱜ ᱠᱟᱱᱟ ᱟᱨ ᱠᱟᱞᱟᱨ ᱦᱚᱸ ᱱᱚᱣᱟ ᱨᱮᱭᱟᱜ ᱮᱠᱫᱚᱢ ᱚᱨᱮᱧᱡᱽ ᱜᱮ᱾ ᱟᱨ ᱱᱚᱣᱟᱴᱟᱜ ᱫᱚ ᱱᱟᱦᱟᱜ ᱱᱤᱛᱚᱜ ᱢᱤᱠᱥᱟᱨ ᱜᱨᱟᱭᱱᱰᱟᱨ ᱨᱤᱧ ᱯᱤᱥᱟᱹᱣ ᱜᱚᱫ ᱠᱟᱜᱼᱟ᱾ ᱩᱱᱟᱹᱜ ᱰᱷᱮᱨ ᱨᱤᱫ ᱫᱚ ᱱᱤᱛᱚᱜ ᱫᱚᱢᱮ ᱱᱟᱦᱟᱜ ᱦᱟᱲᱦᱟᱫᱚᱜᱼᱟ ᱛᱤ ᱠᱚᱛᱤᱧ᱾ ᱢᱟᱥᱮ ᱱᱩᱱᱟᱹᱜ ᱰᱷᱮᱨ ᱦᱩᱱᱟᱹᱝ ᱡᱩᱫᱤ ᱛᱤ ᱛᱤᱧ ᱨᱤᱫ ᱠᱮᱭᱟ, ᱮᱱᱠᱷᱟᱱ ᱛᱤ ᱠᱚ ᱡᱷᱟᱞ ᱩᱛᱟᱹᱨ ᱠᱚᱜ ᱛᱤᱧᱟ᱾ ᱱᱤᱛᱚᱜ ᱫᱚ ᱤᱧ ᱤᱥᱤᱱ ᱠᱚᱧ ᱮᱦᱚᱵ ᱟᱠᱟᱫᱼᱟ ᱟᱨ ᱱᱚᱛᱮ ᱪᱚᱸᱫᱟ ᱦᱚᱸᱧ ᱪᱚᱸᱫᱟ ᱟᱠᱟᱫ ᱜᱮᱭᱟ᱾ ᱢᱟᱴᱚᱱ ᱢᱟᱲᱟᱝ ᱤᱧ ᱤᱥᱤᱱᱮᱜᱼᱟ ᱟᱨ ᱪᱤᱠᱮᱱ ᱫᱚ ᱱᱟᱦᱟᱜ ᱛᱟᱭᱱᱚᱢ ᱛᱤᱧ ᱤᱥᱤᱱᱟ, ᱪᱮᱫᱟᱜ ᱥᱮ ᱵᱟᱵᱟ ᱮᱱᱟᱝ ᱠᱷᱚᱱ ᱡᱚᱢ ᱞᱟᱹᱜᱤᱫ ᱛᱟᱺᱜᱤ ᱨᱮ ᱢᱮᱱᱟᱭᱟ, ᱚᱱᱟᱛᱮ ᱢᱟᱲᱟᱝ ᱤᱧ ᱤᱥᱤᱱᱮᱜᱼᱟ᱾ ᱟᱨ ᱤᱥᱤᱱ ᱥᱟᱹᱛ ᱮᱱᱟ᱾ ᱱᱚᱣᱟ ᱫᱚ ᱟᱬᱜᱚ ᱞᱮᱠᱷᱟᱱ ᱜᱮ ᱱᱟᱦᱟᱜ᱾ ᱯᱩᱨᱟᱹ ᱤᱛᱤᱞ ᱤᱛᱤᱞ ᱢᱮᱱᱟᱜᱼᱟ᱾ ᱢᱟᱨᱟᱝ ᱫᱷᱟᱨᱟ ᱠᱷᱟᱹᱥᱤ ᱠᱚ ᱜᱚᱡ ᱞᱮᱫᱮ ᱛᱟᱦᱮᱸᱫ, ᱚᱱᱟᱛᱮ᱾ ᱤᱥᱤᱱ ᱠᱚ ᱥᱟᱹᱛ ᱵᱟᱲᱟ ᱠᱟᱛᱮ ᱱᱤᱛᱚᱜ ᱫᱚ ᱟᱭᱳ ᱵᱟᱵᱟ ᱞᱟᱹᱜᱤᱫ ᱫᱟᱠᱟ ᱠᱚᱭ ᱞᱩᱭᱮᱜᱼᱟ, ᱟᱨ ᱵᱟᱵᱟ ᱢᱟᱲᱟᱝ ᱞᱮ ᱮᱢᱟᱭᱟ ᱱᱟᱦᱟᱜ, ᱟᱞᱮ ᱫᱚ ᱛᱟᱭᱚᱢ ᱛᱮᱞᱮ ᱡᱚᱢᱟ᱾ ᱟᱨ ᱱᱚᱛᱮ ᱱᱤᱛᱚᱜ ᱦᱚᱸ ᱤᱧᱟᱹᱜ ᱥᱤᱢ ᱡᱤᱞ ᱩᱛᱩ ᱛᱤᱧ ᱟᱹᱣᱨᱤ ᱤᱥᱤᱱᱚᱜᱼᱟ, ᱤᱥᱤᱱᱮᱫ ᱜᱤᱭᱟᱹᱧ᱾ ᱩᱛᱩ ᱤᱥᱤᱱ ᱠᱚ ᱥᱟᱹᱛ ᱮᱱ ᱛᱤᱧᱟ ᱟᱨ ᱩᱢ ᱵᱟᱲᱟ ᱠᱟᱛᱮᱱ ᱡᱚᱢ ᱦᱚᱸᱧ ᱡᱚᱢ ᱠᱮᱜᱼᱟ, ᱟᱨ ᱟᱯᱮ ᱫᱚ ᱫᱮᱠᱷᱟᱣ ᱫᱚ ᱵᱟᱹᱧ ᱫᱮᱠᱷᱟᱣᱟᱫ ᱯᱮᱭᱟ᱾ ᱟᱨ ᱱᱤᱛᱚᱜ ᱫᱚ ᱚᱲᱟᱜ ᱨᱮᱜᱮ ᱱᱟᱦᱟᱜ ᱨᱮᱥᱴ ᱵᱟᱲᱟ ᱦᱩᱭᱩᱜᱼᱟ᱾ ᱟᱨ ᱩᱭᱦᱟᱹᱨᱮᱜᱼᱟ ᱞᱤᱧ, ᱵᱤᱴᱤ ᱦᱮᱡ ᱟᱠᱟᱱᱟᱭ, ᱠᱟᱠᱟ ᱨᱤᱱᱤᱡ ᱵᱤᱴᱤ᱾ ᱟᱫᱚ ᱫᱷᱤᱱᱟᱹᱝ ᱥᱮᱫ ᱱᱟᱦᱟᱜ ᱚᱱᱛᱮ ᱨᱤᱞᱥ ᱵᱮᱱᱟᱣ ᱞᱤᱧ ᱪᱟᱞᱟᱜᱼᱟ᱾ ᱵᱤᱴᱤ ᱫᱚ ᱱᱤᱛᱚᱜ ᱨᱩᱢ ᱥᱮᱫ ᱨᱮᱜᱮ ᱢᱮᱱᱟᱭᱟ ᱟᱨ ᱱᱟᱦᱟᱜ ᱞᱟᱹᱭᱮᱜᱼᱟᱭ ᱰᱨᱮᱥ ᱠᱚ ᱪᱮᱧᱡᱽ ᱵᱟᱲᱟ ᱠᱟᱛᱮ ᱞᱟᱝ ᱪᱟᱞᱟᱜᱼᱟ᱾ ᱟᱫᱚ ᱵᱚᱫᱚᱞ ᱠᱚᱫᱚ ᱟᱹᱣᱨᱤ ᱞᱤᱧ ᱵᱚᱫᱚᱞᱚᱜᱼᱟ᱾ ᱛᱮᱦᱮᱧ ᱫᱚ ᱞᱩᱜᱽᱲᱤᱧ ᱥᱟᱯᱷᱟ ᱟᱠᱟᱜᱼᱟ ᱨᱟᱪᱟ ᱨᱮ ᱢᱤᱫ ᱯᱮᱨᱮᱡ ᱛᱟᱨ ᱨᱮ᱾ ᱵᱤᱴᱤ ᱫᱚ ᱱᱤᱛᱚᱜ ᱰᱨᱮᱥ ᱵᱚᱫᱚᱞᱚᱜ ᱠᱟᱱᱟᱭ ᱤᱧᱟᱹᱜ ᱨᱩᱢ ᱨᱮ, ᱟᱨ ᱤᱧ ᱦᱚᱸ ᱱᱤᱛᱚᱜ ᱰᱨᱮᱥ ᱪᱮᱧᱡᱚᱜ ᱟᱹᱧ ᱟᱨ ᱞᱤᱧ ᱪᱟᱞᱟᱜᱼᱟ ᱚᱱᱛᱮ ᱵᱟᱹᱫᱽ ᱥᱮᱫ ᱨᱮ, ᱚᱱᱛᱮ ᱨᱮ ᱨᱤᱞᱥ ᱠᱚ ᱠᱟᱹᱴᱤᱡ ᱞᱤᱧ ᱵᱮᱱᱟᱣ ᱧᱚᱜᱟ᱾ ᱟᱨ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱟᱨ ᱡᱟᱦᱟᱸᱭ ᱠᱚ ᱡᱩᱫᱤ ᱱᱟᱜ ᱨᱤᱞᱥ ᱠᱚ ᱟᱨ ᱯᱷᱳᱴᱳ ᱠᱚ ᱡᱩᱫᱤ ᱧᱮᱞ ᱥᱟᱱᱟ ᱯᱮᱭᱟ, ᱮᱱᱠᱷᱟᱱ ᱫᱚ ᱤᱱᱥᱴᱟᱜᱨᱟᱢ ᱨᱮ ᱯᱷᱚᱞᱳᱭᱤᱧ ᱛᱟᱵᱚᱱ ᱯᱮ᱾ ᱟᱨ ᱞᱩᱠᱷᱤ ᱢᱩᱨᱢᱩ ᱧᱩᱛᱩᱢ ᱤᱧᱟᱹᱜ ᱤᱭᱩᱡᱟᱨ ᱟᱭᱰᱤ ᱠᱟᱱᱟ ᱛᱤᱧ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱨᱮᱫᱚ ᱱᱤᱝᱠᱟᱹ ᱜᱮ, ᱟᱨᱦᱚᱸ ᱵᱚᱱ ᱧᱟᱯᱟᱢᱟ ᱫᱚᱥᱟᱨ ᱵᱞᱚᱜ ᱨᱮ᱾ ᱢᱟ ᱮᱱᱠᱷᱟᱱ ᱥᱟᱱᱟᱢ ᱠᱚᱜᱮ ᱵᱟᱭ ᱵᱟᱭ, ᱡᱚᱦᱟᱨ ᱜᱮ᱾